ᱜᱚᱢᱠᱮ ᱠᱚ, ᱫᱷᱚᱨᱢᱮᱱᱫᱨᱚ ᱯᱨᱚᱫᱷᱟᱱ ᱨᱤᱡᱟᱭᱤᱱ ᱮ ᱮᱢ ᱠᱮᱫᱟᱭ, ᱤᱥᱛᱤᱯᱷᱟᱭ ᱮᱢ ᱠᱮᱫᱟ᱾ ᱵᱷᱟᱨᱚᱛ ᱨᱮᱱ ᱮᱰᱩᱠᱮᱥᱚᱱ ᱢᱤᱱᱤᱥᱴᱟᱨ ᱮ ᱛᱟᱦᱮᱸ ᱠᱟᱱᱟ, ᱢᱮᱱᱫᱚ ᱵᱷᱟᱨᱚᱛ ᱫᱤᱥᱚᱢ ᱨᱮᱱ ᱥᱤᱠᱪᱷᱟ ᱢᱚᱱᱛᱨᱤ᱾ ᱵᱤᱡᱮᱯᱤ ᱭᱟᱜ ᱱᱚᱝᱠᱟ ᱢᱤᱫᱴᱮᱱ ᱨᱮᱠᱚᱨᱰ ᱢᱮᱱᱟᱜᱼᱟ, ᱥᱮ ᱟᱵᱚ ᱡᱚᱛᱚ ᱦᱚᱲ ᱵᱚᱱ ᱢᱮᱱᱮᱫ ᱠᱟᱱ ᱛᱟᱦᱮᱱᱟ ᱡᱮ ᱵᱚᱦᱚᱜ ᱨᱮ ᱛᱟᱦᱮᱸ ᱠᱟᱱᱟ ᱡᱮ ᱵᱤᱡᱮᱯᱤ ᱨᱮᱱ ᱫᱚ ᱨᱤᱡᱟᱭᱤᱱ ᱫᱚ ᱵᱟᱝ ᱠᱚ ᱮᱢᱟ᱾ ᱟᱨ ᱚᱠᱚᱭ ᱵᱤᱡᱮᱯᱤ ᱥᱟᱯᱳᱨᱴ ᱠᱟᱱᱟ ᱠᱚ, ᱩᱱᱠᱩ ᱠᱚᱦᱚᱸ ᱠᱚ ᱢᱮᱱᱮᱫ ᱠᱟᱱ ᱛᱟᱦᱮᱱᱟ, ᱯᱟᱹᱛᱭᱟᱹᱣ ᱛᱟᱦᱮᱸ ᱠᱟᱱ ᱛᱟᱠᱚᱣᱟ ᱡᱮ ᱢᱳᱫᱤ ᱛᱤᱱᱟᱹᱜ ᱫᱤᱱ ᱢᱮᱱᱟᱭᱟ, ᱩᱱᱟᱹᱜ ᱫᱤᱱ ᱫᱚ ᱨᱤᱡᱟᱭᱤᱱ ᱚᱠᱚᱭ ᱢᱤᱱᱤᱥᱴᱟᱨ ᱦᱚᱸ ᱵᱟᱝ ᱠᱚ ᱮᱢᱟ᱾ ᱠᱟᱛᱷᱟ ᱠᱟᱛᱷᱟ ᱛᱮ ᱞᱟᱸᱫᱟ ᱢᱟ ᱱᱚᱝᱠᱟ ᱦᱚᱸᱠᱚ ᱞᱟᱸᱫᱟ ᱡᱚᱝᱚᱜ ᱠᱟᱱ ᱛᱟᱦᱮᱸᱜᱼᱟ ᱡᱮ ᱥᱚᱨᱠᱟᱨᱤ ᱪᱟᱹᱠᱨᱤ ᱪᱮᱫ ᱞᱮᱠᱟ ᱠᱚᱴᱷᱤᱱ ᱜᱮᱭᱟ, ᱚᱱᱠᱟ ᱜᱮ ᱥᱚᱨᱠᱟᱨᱤ ᱪᱟᱹᱠᱨᱤ ᱪᱟᱞᱟᱜ ᱦᱚᱸ ᱩᱱᱟᱹᱜ ᱜᱮ ᱢᱩᱥᱠᱤᱞ ᱜᱮᱭᱟ᱾ ᱚᱱᱠᱟ ᱜᱮ ᱢᱟᱱᱮ ᱵᱤᱡᱮᱯᱤᱭᱟᱜ ᱴᱤᱠᱤᱴ ᱛᱮᱢ ᱮᱢᱮᱞᱮ ᱠᱟᱛᱮ ᱢᱚᱱᱛᱨᱤ ᱟᱠᱟᱱᱟ ᱟᱨ ᱮᱢᱯᱤ ᱠᱟᱛᱮ ᱢᱤᱱᱤᱥᱴᱟᱨ ᱟᱠᱟᱱᱟ ᱥᱮ ᱢᱚᱱᱛᱨᱤᱢ ᱛᱮᱭᱟᱨ ᱟᱠᱟᱱᱟ, ᱛᱟᱦᱞᱮ ᱟᱢᱟᱜ ᱦᱚᱸ ᱚᱱᱠᱟ ᱜᱮ ᱡᱟᱦᱟᱸ ᱛᱤᱱᱟᱹᱜ ᱜᱮ ᱵᱟᱹᱲᱤᱡ ᱮᱢ ᱠᱟᱹᱢᱤ ᱨᱮᱦᱚᱸ ᱟᱢᱟᱜ ᱤᱥᱛᱤᱯᱷᱟ ᱫᱚ ᱵᱟᱝ ᱜᱮ ᱦᱩᱭᱩᱜᱼᱟ᱾ ᱢᱚᱱᱤᱯᱩᱨ ᱨᱮᱱ ᱢᱤᱱᱤᱥᱴᱟᱨ, ᱢᱩᱠᱷᱭᱚ ᱢᱚᱱᱛᱨᱤ ᱡᱟᱦᱟᱸ ᱫᱚ ᱵᱤᱡᱮᱯᱤ ᱨᱮᱱ ᱜᱮ ᱛᱟᱦᱮᱸ ᱠᱟᱱᱟ, ᱟᱨ ᱢᱚᱱᱤᱯᱩᱨ ᱨᱮᱭᱟᱜ ᱡᱟᱦᱟᱸ ᱦᱟᱞᱚᱛ ᱢᱮᱱᱟᱜᱼᱟ ᱱᱤᱛ ᱦᱚᱸᱯᱮ ᱵᱟᱲᱟᱭ ᱜᱮᱭᱟ ᱟᱯᱮ ᱥᱟᱱᱟᱢ ᱦᱚᱲ ᱠᱚᱜᱮ᱾ ᱛᱚ ᱚᱸᱰᱮᱱᱤᱡ ᱢᱩᱠᱷᱭᱚ ᱢᱚᱱᱛᱨᱤ ᱨᱤᱡᱟᱭᱤᱱ ᱯᱮᱯᱟᱨ ᱮ ᱡᱚᱢᱟ ᱞᱮᱫᱟᱭ, ᱢᱮᱱᱠᱷᱟᱱ ᱩᱱ ᱚᱠᱛᱮ ᱨᱮᱱ ᱚᱸᱰᱮᱱᱤᱡ, ᱩᱱ ᱚᱠᱛᱮ ᱨᱮᱱ ᱡᱟᱦᱟᱸ ᱫᱚ ᱯᱟᱨᱴᱤ ᱨᱮᱱ ᱡᱟᱦᱟᱸᱭ ᱠᱟᱱᱟᱭ ᱠᱚ, ᱯᱨᱮᱥᱤᱰᱮᱱᱴ ᱠᱚᱠᱚ ᱛᱟᱦᱮᱱᱟ, ᱱᱩᱠᱩ ᱠᱚ ᱩᱱᱤᱭᱟᱜ ᱢᱩᱠᱷᱭᱚ ᱢᱚᱱᱛᱨᱤᱭᱟᱜ ᱨᱮᱡᱤᱜᱱᱮᱥᱚᱱ ᱞᱮᱴᱟᱨ, ᱨᱤᱡᱟᱭᱤᱱ ᱞᱮᱴᱟᱨ ᱚᱱᱟᱭ ᱚᱲᱮᱡ ᱜᱤᱰᱤ ᱠᱟᱫᱟ᱾ ᱛᱚ ᱱᱚᱝᱠᱟ ᱢᱤᱫᱴᱮᱱ ᱯᱟᱹᱛᱭᱟᱹᱣ ᱛᱟᱦᱮᱸ ᱠᱟᱱᱟ ᱵᱤᱡᱮᱯᱤ ᱠᱚ ᱵᱷᱤᱛᱨᱤ ᱨᱮᱦᱚᱸ ᱡᱮ ᱢᱤᱱᱤᱥᱴᱟᱨ ᱫᱚ ᱤᱥᱛᱤᱯᱷᱟ ᱨᱮᱭᱟᱜ ᱡᱟᱭᱜᱟ ᱫᱚ ᱵᱟᱹᱱᱩᱜᱼᱟ, ᱱᱚᱝᱠᱟ᱾ ᱢᱮᱱᱠᱷᱟᱱ ᱛᱤᱦᱤᱧ ᱪᱷᱟᱛᱨᱚ ᱠᱚ ᱩᱱᱟᱹᱜ ᱠᱚ ᱡᱩᱢᱤᱫ ᱮᱱᱟ, ᱩᱱᱟᱹᱜ ᱠᱚ ᱯᱨᱚᱴᱮᱥᱴ ᱠᱮᱫᱟ ᱠᱚᱠᱨᱳᱪ ᱡᱚᱱᱚᱛᱟ ᱯᱟᱨᱴᱤ ᱥᱮᱫ ᱞᱮᱠᱟᱛᱮ, ᱟᱨ ᱚᱵᱷᱤᱡᱤᱛ ᱫᱤᱯᱚᱠ ᱱᱚᱣᱟ ᱨᱮᱱ ᱯᱷᱟᱣᱩᱱᱰᱟᱨ ᱠᱟᱱᱟᱭ ᱟᱨ ᱱᱩᱭ ᱜᱮ ᱱᱩᱠᱩ ᱪᱷᱟᱛᱨᱚ ᱨᱮᱱ ᱞᱤᱰᱟᱨ ᱮ ᱛᱮᱭᱟᱨ ᱮᱱᱟ, ᱚᱵᱷᱤᱡᱤᱛ ᱫᱤᱯᱚᱠ᱾ ᱟᱨ ᱱᱩᱭᱟᱜ ᱞᱟᱲᱟᱣᱱᱟ ᱛᱮ, ᱞᱤᱰᱟᱨᱚᱛᱛᱚ ᱛᱮ ᱛᱤᱦᱤᱧ ᱵᱷᱟᱨᱚᱛ ᱨᱮᱱ ᱵᱤᱡᱮᱯᱤᱭᱟᱜ ᱯᱨᱚᱛᱷᱚᱢ ᱵᱟᱨ ᱱᱚᱝᱠᱟ ᱜᱷᱚᱴᱚᱱᱟ ᱜᱷᱚᱴᱟᱣᱱᱟ, ᱡᱟᱦᱟᱸ ᱫᱚ ᱤᱥᱛᱤᱯᱷᱟ ᱮᱢᱚᱜ ᱞᱟᱜᱟᱣ ᱟᱫᱮᱭᱟ᱾ ᱟᱨᱦᱚᱸ ᱠᱚ ᱢᱮᱱᱮᱫ ᱠᱟᱱᱟ ᱵᱟᱝᱢᱟ ᱡᱮ ᱱᱤᱛ ᱦᱚᱸ ᱟᱨᱦᱚᱸ ᱟᱹᱰᱤ ᱜᱚᱴᱟᱝ ᱠᱟᱹᱢᱤ ᱢᱮᱱᱟᱜᱼᱟ, ᱡᱟᱦᱟᱸ ᱫᱚᱠᱚ ᱜᱚᱡ ᱟᱠᱟᱱ ᱜᱤᱫᱽᱨᱟᱹ ᱠᱚ, ᱩᱱᱠᱩ ᱠᱚ ᱠᱷᱟᱹᱛᱤᱨ ᱛᱮ 1 ᱠᱟᱨᱳᱲ ᱴᱟᱠᱟ ᱠᱟᱛᱮ ᱢᱩᱟᱣᱡᱟ ᱮᱢᱚᱜ ᱞᱟᱜᱟᱜᱼᱟ, ᱱᱚᱝᱠᱟ ᱠᱚ ᱢᱮᱱ ᱦᱚᱪᱚ ᱟᱠᱟᱫ ᱚᱵᱷᱤᱡᱤᱛ ᱫᱤᱯᱚᱠ᱾ ᱡᱚᱠᱷᱚᱱᱮ ᱟᱸᱡᱚᱢ ᱠᱮᱫᱟ ᱚᱵᱷᱤᱡᱤᱛ ᱫᱤᱯᱚᱠ, ᱠᱚᱠᱨᱳᱪ ᱡᱚᱱᱚᱛᱟ ᱯᱟᱨᱴᱤ ᱨᱮᱱ ᱯᱷᱟᱣᱩᱱᱰᱟᱨ ᱟᱨ ᱪᱷᱟᱛᱨᱚ ᱨᱮᱱ ᱞᱤᱰᱟᱨ, ᱡᱮ ᱟᱸᱡᱚᱢ ᱠᱮᱫᱟᱭ ᱡᱮ ᱢᱤᱱᱤᱥᱴᱟᱨ ᱤᱥᱛᱤᱯᱷᱟᱭ ᱮᱢ ᱠᱮᱫᱟ, ᱟᱡ ᱴᱷᱮᱱ ᱯᱨᱩᱯᱷ ᱦᱮᱡ ᱮᱱᱟ, ᱠᱟᱜᱚᱡᱽ ᱦᱮᱡ ᱮᱱᱟ ᱡᱮ ᱤᱥᱛᱤᱯᱷᱟᱭ ᱮᱢ ᱠᱮᱫᱟ᱾ ᱩᱱ ᱚᱠᱛᱮ ᱜᱮ ᱢᱮᱱ ᱠᱮᱫᱟ, "ᱥᱩᱵᱚᱦ ᱦᱳ ᱜᱮᱭᱟ ᱢᱟᱢᱩ, ᱥᱩᱵᱚᱦ ᱦᱳ ᱜᱮᱭᱟ", ᱢᱟᱱᱮ ᱥᱮᱛᱟᱜ ᱮᱱᱟ᱾ ᱢᱟᱱᱮ ᱯᱟᱵᱽᱞᱤᱠ ᱠᱚ ᱪᱮᱸᱜᱷᱟᱭᱮᱱᱟ, ᱯᱟᱵᱽᱞᱤᱠ ᱠᱚ ᱪᱮᱸᱜᱷᱟᱭᱮᱱᱟ᱾ ᱱᱤᱛᱚᱜ ᱠᱩᱠᱞᱤ ᱦᱚᱸᱠᱚ ᱫᱚᱦᱚ ᱫᱟᱲᱮᱭᱟᱜᱼᱟ ᱟᱨ ᱵᱤᱪᱟᱹᱨ ᱦᱚᱸᱠᱚ ᱫᱚᱦᱚ ᱫᱟᱲᱮᱭᱟᱜᱼᱟ, ᱟᱨ ᱥᱚᱨᱠᱟᱨᱟᱜ ᱥᱤᱥᱴᱮᱢ ᱨᱮᱭᱟᱜ ᱵᱤᱨᱩᱫᱽ ᱨᱮ ᱞᱟᱲᱟᱣᱱᱟ ᱨᱮᱭᱟᱜ ᱠᱟᱹᱢᱤ ᱦᱚᱨᱟ ᱦᱚᱸᱠᱚ ᱮᱦᱚᱵ ᱫᱟᱲᱮᱭᱟᱜᱼᱟ᱾ ᱱᱚᱣᱟ ᱨᱮᱭᱟᱜ ᱢᱟᱱᱮ ᱫᱚ ᱱᱚᱣᱟ ᱜᱮ ᱛᱟᱦᱮᱸ ᱠᱟᱱᱟ, ᱥᱩᱵᱚᱦ ᱦᱳ ᱜᱮᱭᱟ ᱢᱟᱢᱩ᱾ ᱢᱟ ᱮᱱᱠᱷᱟᱱ ᱮᱴᱟᱜ ᱦᱚᱲ ᱵᱟᱰᱟᱭ ᱦᱚᱪᱚ ᱠᱟᱫᱟ ᱯᱮ, ᱡᱟᱦᱟᱸ ᱫᱚ ᱢᱟᱱᱮ ᱵᱤᱡᱮᱯᱤᱭᱟᱜ ᱨᱟᱡᱽ ᱨᱮ ᱢᱤᱫᱴᱮᱱ ᱤᱛᱤᱦᱟᱥ ᱞᱮᱠᱟᱱᱟᱜ ᱛᱟᱦᱮᱱᱟ ᱡᱮ ᱨᱤᱡᱟᱭᱤᱱ ᱫᱚ᱾ ᱰᱷᱮᱨ ᱥᱮᱭᱟᱨ ᱛᱟᱵᱚ ᱯᱮ ᱟᱨ ᱞᱟᱭᱤᱠ ᱛᱟᱵᱚ ᱯᱮ ᱟᱨ ᱠᱚᱢᱮᱱᱴ ᱨᱮ ᱟᱯᱮᱭᱟᱜ ᱢᱚᱛᱟᱢᱚᱛ ᱠᱟᱛᱷᱟ ᱞᱟᱹᱭ ᱛᱟᱵᱚ ᱯᱮ᱾ ᱵᱟᱯᱮ ᱞᱟᱹᱭ ᱞᱮᱠᱷᱟᱱ ᱪᱮ ᱤᱧ ᱢᱚᱡᱽ ᱵᱟᱹᱧ ᱵᱩᱡᱷᱟᱹᱣᱟ, ᱵᱮᱥ ᱵᱟᱹᱧ ᱵᱩᱡᱷᱟᱹᱣᱟ᱾ ᱡᱚᱦᱟᱨ ᱜᱮ, ᱤᱧ ᱵᱷᱤᱢ ᱥᱚᱨᱮᱱ᱾